ᱱᱚᱰᱮ ᱱᱟᱜ ᱵᱤᱴᱤ ᱛᱟᱠᱚ ᱱᱤᱛᱚᱜ ᱱᱟᱜ ᱮᱱᱮᱡ ᱨᱮ ᱢᱮᱱᱟᱜ ᱟᱠᱟᱫ ᱠᱚᱣᱟ, ᱱᱩᱠᱩ ᱥᱟᱞᱟᱜ ᱦᱚᱸ ᱵᱟᱨ ᱯᱚᱫ ᱵᱚ ᱨᱚᱯᱚᱲᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱟᱹᱵᱤᱱ ᱫᱚᱵᱤᱱ ᱦᱮᱡ ᱟᱠᱟᱱᱟ? ᱵᱟᱜᱷᱮᱲᱤ᱾ ᱟᱪᱪᱷᱟ, ᱪᱮᱫ ᱞᱮᱠᱟ ᱨᱮᱵᱤᱱ ᱵᱟᱲᱟᱭ ᱠᱮᱜᱼᱟ ᱱᱚᱰᱮ ᱟᱥᱱᱟ ᱯᱟᱛᱟ ᱦᱩᱭᱩᱜ ᱠᱟᱱᱟ ᱢᱮᱱᱛᱮ? ᱤᱧ ᱢᱟᱢᱟ ᱚᱲᱟᱜ ᱠᱟᱱᱟ ᱱᱚᱰᱮ ᱫᱚ᱾ ᱟᱪᱪᱷᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮ᱾ ᱟᱪᱪᱷᱟ, ᱟᱨ ᱱᱚᱰᱮ ᱡᱟᱦᱟᱸ ᱠᱚ ᱮᱱᱮᱡ ᱠᱟᱱᱟ ᱛᱩᱢᱫᱟᱜ ᱴᱟᱢᱟᱠ ᱛᱮ ᱟᱨ ᱰᱤᱡᱮ ᱛᱮᱠᱚ ᱮᱱᱮᱡᱟ, ᱚᱠᱟ ᱵᱤᱱ ᱠᱩᱥᱤᱭᱟᱜᱼᱟ? ᱰᱤᱡᱮ ᱛᱮᱜᱮ᱾ ᱛᱩᱢᱫᱟᱜ ᱴᱟᱢᱟᱠ ᱵᱟᱵᱤᱱ ᱠᱩᱥᱤᱭᱟᱜᱼᱟ? ᱚᱱᱟ ᱫᱚ ᱠᱟᱹᱴᱤᱡ ᱠᱟᱹᱴᱤᱡ᱾ ᱴᱷᱤᱠ ᱜᱮᱭᱟ, ᱛᱚ ᱟᱨᱚ ᱱᱚᱰᱮ ᱵᱤᱴᱤ ᱛᱟᱠᱚ ᱢᱮᱱᱟᱜ ᱠᱚᱣᱟ ᱱᱚᱛᱮ ᱨᱮ, ᱱᱩᱠᱩ ᱦᱚᱸ ᱵᱚ ᱠᱩᱞᱤ ᱠᱚᱣᱟ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱟᱹᱵᱤᱱ ᱚᱠᱟ ᱠᱷᱚᱡᱟᱜ ᱵᱤᱱ ᱦᱮᱡ ᱟᱠᱟᱱᱟ? ᱟᱹᱞᱤᱧ ᱫᱚ ᱠᱩᱪᱤᱯᱟᱲ ᱠᱷᱚᱱᱟᱜ ᱞᱤᱧ ᱦᱮᱡ ᱟᱠᱟᱱᱟ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱴᱷᱤᱠ ᱜᱮᱭᱟ ᱛᱚᱵᱮ, ᱟᱨ ᱱᱤᱛᱚᱜ ᱢᱟ ᱱᱟᱜ ᱱᱩᱠᱩ ᱱᱚᱜᱼᱚᱭ ᱵᱚᱱ ᱧᱮᱞᱮᱫ ᱠᱚᱜᱮᱭᱟ, ᱮᱱᱮᱡ ᱥᱮᱨᱮᱧ ᱨᱮᱠᱚ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟᱹᱧ ᱱᱚᱣᱟ ᱨᱟᱦᱟ ᱨᱟᱦᱟᱞᱟ ᱤᱭᱩᱴᱩᱵᱽ ᱛᱮ᱾ ᱛᱚᱵᱮ ᱛᱮᱦᱮᱧ ᱟᱵᱚ ᱟᱥᱱᱟ ᱯᱟᱛᱟ ᱴᱟᱺᱰᱤ ᱨᱮ ᱢᱮᱱᱟᱜ ᱟᱠᱟᱫ ᱵᱚᱱᱟ, ᱟᱨ ᱛᱮᱦᱮᱧ ᱫᱚ ᱦᱩᱭᱩᱜ ᱠᱟᱱᱟ ᱢᱩᱪᱟᱹᱫ ᱢᱟᱦᱟ᱾ ᱱᱚᱣᱟ ᱫᱚ ᱪᱟᱹᱛ ᱵᱚᱸᱜᱟ ᱠᱩᱱᱟᱹᱢᱤ ᱨᱮ ᱮᱛᱚᱦᱚᱵᱚᱜᱼᱟ, ᱨᱚᱵᱤᱵᱟᱨ ᱫᱤᱱ ᱠᱚ ᱮᱛᱚᱦᱚᱵᱟ᱾ ᱨᱚᱵᱤᱵᱟᱨ ᱫᱚ ᱪᱷᱚ ᱯᱟᱛᱟ ᱦᱩᱭᱩᱜᱼᱟ, ᱥᱳᱢᱵᱟᱨ ᱫᱚ ᱮᱱᱮᱡ ᱥᱮᱨᱮᱧ ᱯᱟᱛᱟ ᱦᱩᱭᱩᱜᱼᱟ, ᱢᱚᱝᱜᱚᱞᱵᱟᱨ ᱫᱚ ᱡᱟᱛᱨᱟ ᱯᱟᱛᱟ ᱦᱩᱭᱩᱜᱼᱟ, ᱵᱩᱫᱷᱵᱟᱨ ᱫᱚ ᱟᱨᱦᱚᱸ ᱯᱩᱨᱟᱹ ᱮᱱᱮᱡ ᱥᱮᱨᱮᱧ ᱟᱛᱮ ᱦᱩᱭᱩᱜᱼᱟ᱾ ᱛᱚᱵᱮ ᱛᱮᱦᱮᱧ ᱱᱚᱰᱮ ᱟᱹᱰᱤᱜᱟᱱ ᱟᱭᱢᱟ ᱡᱟᱭᱜᱟ ᱨᱮᱱ ᱠᱚ ᱦᱮᱡ ᱥᱮᱴᱮᱨ ᱠᱟᱛᱮ ᱠᱚ ᱨᱟᱹᱥᱠᱟᱹᱭᱮᱫᱼᱟ᱾ ᱵᱤᱦᱟᱨ, ᱵᱮᱝᱜᱚᱞ, ᱟᱥᱟᱢ, ᱳᱰᱤᱥᱟ ᱠᱚᱨᱮᱱ ᱠᱷᱚᱡᱟᱜ ᱦᱮᱡ ᱠᱟᱛᱮ ᱠᱚ ᱮᱱᱮᱡ ᱥᱮᱨᱮᱧ ᱠᱟᱛᱮ ᱠᱚ ᱨᱟᱹᱥᱠᱟᱹᱭᱟ᱾ ᱟᱨ ᱱᱚᱰᱮ ᱫᱚ ᱡᱟᱦᱟᱸ ᱪᱮ ᱟᱵᱚ ᱯᱟᱛᱟ ᱮᱱᱮᱡ, ᱢᱤᱢᱤᱫᱴᱟᱝ ᱡᱟᱭᱜᱟ ᱠᱚᱨᱮ ᱟᱵᱚ ᱢᱮᱱᱟᱜᱼᱟ, ᱜᱷᱟᱹᱴᱤ ᱞᱟᱛᱟᱨ ᱦᱩᱭᱱᱟ, ᱵᱟᱝᱨᱤᱯᱩᱥᱤ ᱥᱟᱭᱤᱰ ᱦᱩᱭᱱᱟ, ᱵᱟᱹᱨᱯᱟᱫᱟ ᱥᱮᱱ ᱦᱩᱭᱱᱟ, ᱚᱸᱰᱮ ᱯᱟᱛᱟ ᱮᱱᱮᱡ ᱨᱮᱦᱚᱸ ᱠᱩᱲᱤ ᱟᱨ ᱠᱚᱲᱟ ᱫᱚ ᱵᱟᱝ ᱠᱚ ᱮᱱᱮᱡ ᱦᱚᱪᱚᱣᱟᱜᱼᱟ᱾ ᱛᱚᱵᱮ ᱱᱚᱰᱮ ᱫᱚ ᱡᱟᱦᱟᱸ ᱪᱮ ᱵᱚᱱ ᱱᱤᱛᱚᱜ ᱱᱚᱰᱮ ᱟᱹᱞᱤᱧᱟᱜ ᱯᱟᱹᱪᱷᱞᱟᱹ ᱨᱮ ᱵᱚᱱ ᱧᱮᱞᱮᱫ ᱠᱚᱜᱮᱭᱟ, ᱞᱟᱭᱤᱵᱷ ᱵᱚᱱ ᱧᱮᱞᱮᱫ ᱜᱮᱭᱟ, ᱠᱩᱲᱤ ᱠᱚᱲᱟ ᱢᱤᱫᱴᱮᱱ ᱮᱱᱮᱡ, ᱢᱟᱱᱮ ᱢᱤᱫᱴᱮᱱ ᱨᱟᱹᱥᱠᱟᱹ ᱞᱟᱹᱜᱤᱫ ᱠᱚ ᱮᱱᱮᱡᱮᱜᱼᱟ᱾ ᱟᱨ ᱱᱚᱣᱟ ᱫᱚ ᱟᱵᱚ ᱡᱮ ᱠᱩᱲᱤ ᱫᱚ ᱠᱩᱲᱤ ᱥᱩᱢᱩᱝ, ᱡᱮ ᱠᱚᱲᱟ ᱫᱚ ᱠᱚᱲᱟ ᱥᱩᱢᱩᱝ, ᱚᱱᱟ ᱫᱚ ᱵᱟᱝᱟ᱾ ᱢᱤᱫᱴᱮᱱ ᱨᱟᱹᱥᱠᱟᱹ, ᱡᱟᱦᱟᱸ ᱪᱮ ᱮᱱᱮᱡ ᱢᱤᱫᱴᱮᱱ ᱡᱚᱛᱚ ᱦᱚᱲ ᱜᱮ ᱟᱹᱰᱤ ᱥᱟᱺᱜᱤᱧ ᱥᱟᱺᱜᱤᱧ ᱠᱷᱚᱡᱟᱜ ᱮᱢ ᱦᱮᱡ ᱠᱚᱜᱼᱟ, ᱢᱤᱫᱴᱮᱱ ᱠᱩᱲᱤ ᱟᱨ ᱠᱚᱲᱟ ᱥᱟᱞᱟᱜ ᱮᱢ ᱮᱱᱮᱡ ᱞᱮᱠᱷᱟᱱ ᱠᱟᱹᱡ ᱨᱟᱹᱥᱠᱟᱹ ᱫᱷᱟᱨᱟ ᱵᱩᱡᱷᱟᱹᱜᱼᱟ᱾ ᱚᱱᱟ ᱤᱫᱤ ᱠᱟᱛᱮ ᱜᱮ ᱱᱚᱰᱮ ᱟᱥᱱᱟ ᱯᱟᱛᱟ ᱨᱮᱫᱚ ᱠᱩᱲᱤ ᱠᱚᱲᱟ ᱠᱚ ᱮᱱᱮᱡ ᱥᱮᱨᱮᱧ ᱦᱚᱪᱚ ᱟᱠᱚᱣᱟ᱾ ᱛᱚ ᱢᱟ ᱛᱚ ᱛᱮᱦᱮᱧ ᱚᱠᱚᱭ ᱠᱚ ᱵᱟᱝ ᱵᱚ ᱥᱮᱴᱮᱨ ᱟᱠᱟᱱᱟ ᱱᱚᱣᱟ 2026 ᱨᱮ, ᱛᱚ ᱫᱟᱨᱟᱭ ᱫᱷᱟᱣ ᱦᱮᱡ ᱥᱮᱴᱮᱨᱚᱜ ᱢᱟᱵᱚ᱾ ᱟᱨ ᱱᱚᱣᱟ ᱫᱚ ᱪᱟᱹᱛ ᱵᱚᱸᱜᱟ ᱠᱩᱱᱟᱹᱢᱤ ᱨᱮᱜᱮ ᱦᱩᱭᱩᱜᱼᱟ᱾ ᱠᱩᱱᱟᱹᱢᱤ ᱨᱚᱵᱤᱵᱟᱨ ᱠᱚ ᱮᱛᱚᱦᱚᱵᱟ ᱟᱨ ᱵᱩᱫᱷᱵᱟᱨ ᱜᱩᱨᱩᱵᱟᱨ ᱠᱚ ᱪᱟᱵᱟᱭᱟ᱾ ᱛᱚ ᱥᱟᱱᱟᱢ ᱠᱚ ᱡᱚᱦᱟᱨ᱾ ᱱᱚᱰᱮ ᱱᱟᱜ ᱵᱤᱴᱤ ᱛᱟᱠᱚ ᱱᱤᱛᱚᱜ ᱱᱟᱜ ᱮᱱᱮᱡ ᱨᱮ ᱢᱮᱱᱟᱜ ᱟᱠᱟᱫ ᱠᱚᱣᱟ, ᱱᱩᱠᱩ ᱥᱟᱞᱟᱜ ᱦᱚᱸ ᱵᱟᱨ ᱯᱚᱫ ᱵᱚ ᱨᱚᱯᱚᱲᱟ᱾ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱟᱹᱵᱤᱱ ᱫᱚᱵᱤᱱ ᱦᱮᱡ ᱟᱠᱟᱱᱟ? ᱵᱟᱜᱷᱮᱲᱤ᱾ ᱟᱪᱪᱷᱟ, ᱪᱮᱫ ᱞᱮᱠᱟ ᱨᱮᱵᱤᱱ ᱵᱟᱲᱟᱭ ᱠᱮᱜᱼᱟ ᱱᱚᱰᱮ ᱟᱥᱱᱟ ᱯᱟᱛᱟ ᱦᱩᱭᱩᱜ ᱠᱟᱱᱟ ᱢᱮᱱᱛᱮ? ᱤᱧ ᱢᱟᱢᱟ ᱚᱲᱟᱜ ᱠᱟᱱᱟ ᱱᱚᱰᱮ ᱫᱚ᱾ ᱟᱪᱪᱷᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮ᱾ ᱟᱪᱪᱷᱟ, ᱟᱨ ᱱᱚᱰᱮ ᱡᱟᱦᱟᱸ ᱠᱚ ᱮᱱᱮᱡ ᱠᱟᱱᱟ ᱛᱩᱢᱫᱟᱜ ᱴᱟᱢᱟᱠ ᱛᱮ ᱟᱨ ᱰᱤᱡᱮ ᱛᱮᱠᱚ ᱮᱱᱮᱡᱟ, ᱚᱠᱟ ᱵᱤᱱ ᱠᱩᱥᱤᱭᱟᱜᱼᱟ? ᱰᱤᱡᱮ ᱛᱮᱜᱮ᱾ ᱛᱩᱢᱫᱟᱜ ᱴᱟᱢᱟᱠ ᱵᱟᱵᱤᱱ ᱠᱩᱥᱤᱭᱟᱜᱼᱟ? ᱚᱱᱟ ᱫᱚ ᱠᱟᱹᱴᱤᱡ ᱠᱟᱹᱴᱤᱡ᱾ ᱴᱷᱤᱠ ᱜᱮᱭᱟ, ᱛᱚ ᱟᱨᱚ ᱱᱚᱰᱮ ᱵᱤᱴᱤ ᱛᱟᱠᱚ ᱢᱮᱱᱟᱜ ᱠᱚᱣᱟ ᱱᱚᱛᱮ ᱨᱮ, ᱱᱩᱠᱩ ᱦᱚᱸ ᱵᱚ ᱠᱩᱞᱤ ᱠᱚᱣᱟ᱾ ᱟᱨ ᱵᱤᱴᱤ ᱡᱚᱦᱟᱨ ᱜᱮ᱾ ᱡᱚᱦᱟᱨ ᱜᱮ᱾ ᱟᱹᱵᱤᱱ ᱚᱠᱟ ᱠᱷᱚᱡᱟᱜ ᱵᱤᱱ ᱦᱮᱡ ᱟᱠᱟᱱᱟ? ᱟᱹᱞᱤᱧ ᱫᱚ ᱠᱩᱪᱤᱯᱟᱲ ᱠᱷᱚᱱᱟᱜ ᱞᱤᱧ ᱦᱮᱡ ᱟᱠᱟᱱᱟ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱴᱷᱤᱠ ᱜᱮᱭᱟ ᱛᱚᱵᱮ, ᱟᱨ ᱱᱤᱛᱚᱜ ᱢᱟ ᱱᱟᱜ ᱱᱩᱠᱩ ᱱᱚᱜᱼᱚᱭ ᱵᱚᱱ ᱧᱮᱞᱮᱫ ᱠᱚᱜᱮᱭᱟ, ᱮᱱᱮᱡ ᱥᱮᱨᱮᱧ ᱨᱮᱠᱚ, ᱱᱚᱰᱮ ᱠᱚᱲᱟ ᱠᱚᱦᱚᱸ ᱵᱚᱱ ᱧᱮᱞᱮᱫ ᱠᱚᱣᱟ ᱜᱩᱨᱩᱭ ᱜᱩᱨᱩᱭ ᱠᱚ, ᱟᱨ ᱠᱩᱲᱤ ᱥᱟᱞᱟᱜ ᱨᱚᱯᱚᱲ ᱞᱟᱹᱜᱤᱫ ᱟᱨ ᱮᱱᱮᱡ ᱨᱟᱹᱥᱠᱟᱹ ᱞᱟᱹᱜᱤᱫ ᱠᱚᱲᱟ ᱵᱚᱭᱦᱟ ᱠᱚᱦᱚᱸ ᱵᱚᱱ ᱧᱮᱞᱮᱫ ᱠᱚᱣᱟ᱾ ᱟᱨ ᱱᱩᱠᱩ ᱠᱚᱲᱟ ᱵᱚᱭᱦᱟ ᱠᱚᱦᱚᱸ ᱵᱚ ᱠᱩᱞᱤ ᱧᱚᱜ ᱠᱚᱣᱟ᱾ ᱟᱨ ᱵᱚᱭᱦᱟ ᱡᱚᱦᱟᱨ ᱜᱮ᱾ ᱚᱠᱟ ᱠᱷᱚᱡᱟᱜ ᱵᱤᱱ ᱦᱮᱡ ᱟᱠᱟᱱᱟ? ᱟᱪᱪᱷᱟ, ᱱᱩᱭ ᱠᱚᱲᱟ ᱫᱚ ᱱᱟᱦᱟᱜ ᱡᱟᱦᱟᱸ ᱪᱮ ᱠᱩᱲᱤ ᱥᱟᱞᱟᱜ ᱥᱟᱵ ᱟᱠᱟᱱᱟ, ᱚᱱᱟ ᱠᱷᱟᱹᱛᱤᱨ ᱛᱮ ᱵᱟᱭ ᱨᱚᱯᱚᱲ ᱥᱟᱱᱟᱭᱮ ᱠᱟᱱᱟ᱾ ᱟᱨ ᱠᱩᱲᱤ ᱫᱚᱠᱚ ᱡᱟᱦᱟᱸ ᱵᱚ ᱠᱩᱞᱤᱭᱮᱫ ᱠᱚᱣᱟ, ᱩᱱᱠᱩ ᱫᱚᱠᱚ ᱨᱚᱯᱚᱲ ᱠᱟᱱ ᱜᱮᱭᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱛᱮ ᱢᱩᱪᱟᱹᱫ ᱥᱮᱫ ᱨᱮ ᱱᱟᱦᱟᱜ ᱱᱩᱠᱤᱱ ᱵᱤᱴᱤ ᱜᱤᱫᱽᱨᱟᱹ ᱛᱟᱹᱠᱤᱱ ᱢᱮᱱᱟᱜ ᱠᱤᱱᱟ, ᱱᱩᱠᱤᱱ ᱵᱚ ᱠᱩᱞᱤ ᱠᱤᱱᱟ᱾ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱵᱤᱱ ᱦᱮᱡ ᱟᱠᱟᱱᱟ? ᱵᱟᱹᱜᱷᱤᱭᱟᱹ᱾ ᱟᱪᱪᱷᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱢᱟᱲᱟᱝ ᱵᱤᱱ ᱦᱮᱡ ᱵᱟᱲᱟ ᱟᱠᱟᱱᱟ ᱪᱮ ᱵᱟᱝᱟ? ᱦᱮᱡ ᱵᱟᱲᱟ ᱟᱠᱟᱱ ᱜᱮᱭᱟᱞᱤᱧ᱾ ᱟᱨ ᱴᱷᱤᱠ ᱜᱮᱭᱟ ᱛᱚᱵᱮ, ᱱᱚᱛᱮ ᱨᱮ ᱟᱨᱚ ᱱᱩᱭ ᱠᱚᱲᱟ ᱵᱚᱭᱦᱟ ᱢᱤᱫᱴᱮᱡ ᱥᱟᱵ ᱟᱠᱟᱱᱟ᱾ ᱱᱩᱭ ᱵᱚᱭᱦᱟ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱚᱠᱟ ᱠᱷᱚᱡᱟᱜ ᱟᱹᱵᱤᱱ ᱫᱚ? ᱟᱨ ᱱᱚᱰᱮ ᱨᱮᱱ ᱜᱮ᱾ ᱟᱹᱰᱤ ᱱᱟᱯᱟᱭ, ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱱᱮᱥ? ᱦᱚᱸ, ᱨᱟᱹᱥᱠᱟᱹ ᱜᱮ ᱵᱩᱡᱷᱟᱹᱜ ᱠᱟᱱᱟ, ᱵᱷᱤᱲ ᱵᱷᱟᱲ ᱜᱮ ᱵᱩᱡᱷᱟᱹᱜ ᱠᱟᱱᱟ᱾ ᱟᱪᱪᱷᱟ᱾ ᱴᱷᱤᱠ ᱜᱮᱭᱟ ᱛᱚᱵᱮ, ᱟᱹᱰᱤ ᱱᱟᱯᱟᱭ ᱜᱮ᱾ ᱛᱚ ᱢᱤᱫ ᱰᱚᱸᱰᱮᱠ ᱵᱚ ᱛᱷᱩᱠᱟᱹᱢ ᱦᱟᱛᱟᱲᱟ᱾ ᱟᱪᱪᱷᱟ, ᱱᱩᱠᱩ ᱱᱟᱜ ᱵᱤᱴᱤ ᱛᱮᱠᱚ ᱱᱚᱰᱮ ᱮᱱᱮᱡ ᱠᱚ ᱥᱟᱵ ᱟᱠᱟᱱᱟ, ᱠᱩᱞᱤ ᱧᱚᱜ ᱠᱚᱣᱟ ᱵᱚ ᱚᱠᱟ ᱠᱷᱚᱡᱟᱜ ᱠᱚ ᱠᱟᱱᱟ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱯᱮ ᱦᱮᱡ ᱟᱠᱟᱱᱟ? ᱟᱹᱞᱤᱧ ᱫᱚ ᱴᱟᱴᱟ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱛᱮᱦᱮᱧ ᱢᱟ ᱱᱟᱜ ᱟᱥᱱᱟ ᱯᱟᱛᱟ ᱨᱮᱭᱟᱜ ᱢᱩᱪᱟᱹᱫ ᱢᱟᱦᱟ ᱠᱟᱱᱟ, ᱛᱮᱦᱮᱧ ᱮᱱᱮᱡ ᱥᱩᱢᱩᱝ ᱜᱮ ᱢᱮᱱᱟᱜᱼᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱢᱟᱲᱟᱝ ᱵᱤᱱ ᱦᱮᱡ ᱵᱟᱲᱟ ᱟᱠᱟᱱᱟ? ᱢᱟᱲᱟᱝ ᱦᱮᱡ ᱟᱠᱟᱱ ᱜᱮᱭᱟᱞᱤᱧ᱾ ᱚ, ᱱᱤᱭᱟᱹ ᱫᱷᱟᱣ ᱫᱚ ᱛᱤᱱᱟᱹᱜ, ᱢᱟᱱᱮ ᱥᱮᱠᱮᱱᱰ ᱫᱷᱟᱣ ᱠᱟᱱᱟ? ᱥᱮᱠᱮᱱᱰ ᱫᱷᱟᱣ ᱫᱚ ᱵᱟᱝ ᱜᱮ, ᱦᱩᱭᱩᱜᱼᱟ 4-5 ᱫᱷᱟᱣ ᱞᱮᱠᱟ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱥᱚᱠᱛᱚ ᱜᱮ ᱨᱟᱹᱥᱠᱟᱹ ᱫᱚᱞᱤᱧ ᱵᱩᱡᱷᱟᱹᱣᱮᱫᱼᱟ᱾ ᱢᱟᱲᱟᱝ ᱠᱷᱚᱡᱟᱜ? ᱢᱟᱲᱟᱝ ᱠᱷᱚᱱᱟᱜ ᱡᱟᱹᱥᱛᱤ ᱜᱮ᱾ ᱦᱳᱭ᱾ ᱛᱚ, ᱟᱹᱰᱤ ᱱᱟᱯᱟᱭ ᱱᱩᱠᱤᱱ ᱵᱤᱴᱤ ᱛᱤᱠᱤᱱ ᱦᱟᱸᱜ, ᱩᱱᱠᱤᱱ ᱵᱤᱴᱤ ᱡᱚᱦᱟᱨ ᱜᱮ, ᱟᱹᱵᱤᱱ ᱦᱚᱸ᱾ ᱡᱚᱦᱟᱨ ᱜᱮ᱾ ᱟᱹᱵᱤᱱ ᱚᱠᱟ ᱠᱷᱚᱡᱟᱜ ᱵᱤᱱ ᱦᱮᱡ ᱟᱠᱟᱱᱟ? ᱟᱹᱞᱤᱧ ᱦᱚᱸ ᱴᱟᱴᱟ ᱠᱷᱚᱱ ᱜᱮᱞᱤᱧ ᱦᱮᱡ ᱟᱠᱟᱱᱟ᱾ ᱟᱹᱵᱤᱱ ᱦᱚᱸ ᱴᱟᱴᱟ ᱠᱷᱚᱡᱟᱜ ᱜᱮ? ᱛᱚ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ 2026 ᱨᱮ? ᱟᱹᱰᱤ ᱨᱟᱹᱥᱠᱟᱹ, ᱯᱮᱦᱞᱤ ᱵᱟᱨ ᱞᱤᱧ ᱦᱮᱡ ᱟᱠᱟᱱᱟ ᱟᱹᱞᱤᱧ ᱫᱚ᱾ ᱱᱤᱭᱟᱹ ᱫᱷᱟᱣ ᱵᱤᱱ ᱦᱮᱡ ᱟᱠᱟᱱᱟ ᱟᱨ ᱦᱤᱡᱩᱜ ᱠᱟᱱ ᱥᱮᱨᱢᱟ ᱵᱤᱱ ᱦᱤᱡᱩᱜᱼᱟ ᱪᱮ ᱵᱟᱝ? ᱦᱤᱡᱩᱜ ᱟᱹᱞᱤᱧ᱾ ᱦᱤᱡᱩᱜ ᱟᱹᱵᱤᱱ? ᱛᱚ ᱵᱤᱴᱤ, ᱢᱟ ᱛᱚᱵᱮ ᱡᱚᱦᱟᱨ ᱜᱮ᱾ ᱟᱨᱦᱚᱸ ᱱᱚᱛᱮ ᱨᱮ ᱢᱮᱱᱟᱜ ᱠᱚᱣᱟ, ᱱᱩᱠᱩ ᱠᱚᱵᱚ ᱠᱩᱞᱤ ᱧᱚᱜ ᱠᱚᱣᱟ᱾ ᱵᱤᱴᱤ, ᱡᱚᱦᱟᱨ ᱜᱮ᱾ ᱦᱚᱸ, ᱡᱚᱦᱟᱨ ᱜᱮ᱾ ᱟᱹᱵᱤᱱ ᱫᱚ ᱚᱠᱟ ᱠᱷᱚᱡᱟᱜ ᱪᱚ ᱱᱟᱜ ᱵᱤᱱ ᱦᱮᱡ ᱟᱠᱟᱱᱟ? ᱠᱩᱠᱲᱤᱢᱩᱰᱤ ᱠᱷᱚᱡᱟᱜ᱾ ᱟᱪᱪᱷᱟ, ᱱᱚᱰᱮ ᱟᱥᱱᱟ ᱯᱟᱛᱟ ᱦᱩᱭᱩᱜ ᱠᱟᱱᱟ ᱢᱮᱱᱛᱮ ᱪᱮᱫ ᱞᱮᱠᱟ ᱵᱤᱱ ᱵᱟᱲᱟᱭ ᱠᱮᱫᱟ? ᱢᱟᱢᱚ ᱚᱲᱟᱜ, ᱢᱟᱢᱚ ᱚᱲᱟᱜ ᱱᱚᱰᱮ ᱫᱚ᱾ ᱱᱚᱰᱮ ᱫᱚ ᱢᱟᱢᱚ ᱚᱲᱟᱜ? ᱦᱳᱭ᱾ ᱡᱟᱣ ᱜᱮᱵᱤᱱ ᱦᱤᱡᱩᱜᱼᱟ ᱪᱮ ᱱᱤᱭᱟᱹ ᱫᱷᱟᱣ ᱜᱮ? ᱦᱮᱸ, ᱱᱤᱭᱟᱹ ᱫᱷᱟᱣ ᱜᱮ᱾ ᱦᱳᱭ᱾ ᱢᱟᱲᱟᱝ ᱫᱚ ᱵᱟᱹᱵᱤᱱ ᱦᱮᱡ ᱵᱟᱲᱟ ᱟᱠᱟᱱᱟ? ᱚᱞᱚᱜ ᱠᱟᱱᱟᱞᱤᱧ ᱛᱟᱦᱮᱱ ᱚᱱᱟᱛᱮ᱾ ᱟᱪᱪᱷᱟ, ᱛᱚ ᱵᱤᱴᱤ ᱡᱚᱦᱟᱨ ᱜᱮ᱾ ᱟᱨᱦᱚᱸ ᱱᱚᱛᱮ ᱨᱮ ᱢᱮᱱᱟᱜ ᱠᱚᱣᱟ, ᱱᱩᱠᱩ ᱵᱚ ᱠᱩᱞᱤ ᱧᱚᱜ ᱠᱚᱣᱟ᱾ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ? ᱦᱮᱸ? ᱥᱤᱱᱤᱝ᱾ ᱟᱪᱪᱷᱟ, ᱟᱹᱰᱤ ᱱᱟᱯᱟᱭ ᱜᱮ᱾ ᱛᱚ ᱱᱤᱛᱚᱜ ᱱᱟᱦᱟᱜ ᱮᱱᱮᱡ ᱞᱟᱹᱜᱤᱫ ᱠᱚ ᱪᱟᱞᱟᱜ ᱠᱟᱱᱟ, ᱚᱱᱟ ᱞᱟᱹᱜᱤᱫ ᱱᱟᱦᱟᱜ ᱱᱤᱛᱚᱜ ᱱᱟᱦᱟᱜ ᱱᱚᱰᱮ ᱟᱨᱦᱚᱸ ᱡᱟᱦᱟᱸ ᱪᱮ ᱱᱟᱦᱟᱜ ᱱᱤᱛᱚᱜ ᱟᱥᱱᱟ ᱯᱟᱛᱟ ᱢᱩᱪᱟᱹᱫ ᱢᱟᱦᱟ ᱠᱟᱱᱟ, ᱟᱨ ᱱᱚᱰᱮ ᱜᱮ ᱱᱩᱠᱩ ᱫᱟᱹᱭ ᱛᱟᱠᱚ ᱢᱮᱱᱟᱜ ᱠᱚᱣᱟ, ᱱᱩᱠᱩ ᱥᱟᱞᱟᱜ ᱵᱟᱨ ᱯᱚᱫ ᱵᱚ ᱠᱟᱛᱷᱟ ᱧᱚᱜᱚᱜᱼᱟ᱾ ᱟᱨ ᱫᱟᱹᱭ, ᱱᱚᱛᱮ ᱠᱟᱹᱡ ᱥᱟᱢᱟᱝ ᱧᱚᱜ ᱵᱤᱱ᱾ ᱵᱤᱴᱤ, ᱱᱚᱛᱮ ᱠᱟᱹᱡ᱾ ᱵᱤᱴᱤ, ᱡᱚᱦᱟᱨ ᱜᱮ᱾ ᱚᱠᱟ ᱠᱷᱚᱡᱟᱜ ᱟᱹᱵᱤᱱ ᱫᱚ ᱦᱮᱡ ᱟᱠᱟᱱᱟ? ᱯᱚᱴᱠᱟ᱾ ᱦᱮᱸ? ᱯᱚᱴᱠᱟ᱾ ᱟᱪᱪᱷᱟ, ᱟᱵᱚ ᱯᱟᱞᱮ ᱥᱟᱱᱛᱟᱲ ᱠᱚ ᱵᱟᱝ ᱠᱟᱱᱟ ᱵᱤᱱ ᱟᱹᱵᱤᱱ? ᱦᱳᱭ᱾ ᱟᱪᱪᱷᱟ, ᱚᱠᱚᱭ ᱱᱮ ᱛᱮᱯᱮ ᱦᱤᱡᱩᱜ ᱠᱟᱱᱟ? ᱯᱚᱴᱠᱟ᱾ ᱟᱪᱪᱷᱟ, ᱟᱨ ᱪᱤᱢᱤᱱ ᱨᱟᱱᱥᱟ ᱱᱮᱰᱮ ᱯᱮ ᱟᱴᱠᱟᱨ ᱛᱟᱨᱟ? ᱨᱟᱱᱥᱟ ᱜᱮ᱾ ᱟᱪᱪᱷᱟ, ᱟᱭᱟᱨ ᱯᱮ ᱦᱤᱡᱩᱜ ᱵᱟᱲᱟ ᱠᱟᱱᱟ ᱪᱮ ᱱᱤᱭᱟᱹ ᱫᱷᱟᱣ ᱜᱮ? ᱦᱤᱡᱩᱜ ᱵᱟᱲᱟ ᱠᱟᱱᱟᱞᱮ᱾ ᱟᱪᱪᱷᱟ, ᱴᱷᱤᱠ ᱜᱮᱭᱟ, ᱟᱨᱦᱚᱸ ᱱᱚᱛᱮ ᱨᱮ ᱢᱮᱱᱟᱜ ᱠᱚᱣᱟ ᱱᱟᱦᱟᱜ, ᱟᱨ ᱱᱚᱛᱮ ᱨᱮᱵᱚ ᱠᱟᱛᱷᱟᱜᱼᱟ ᱱᱩᱠᱩ ᱥᱟᱞᱟᱜ ᱦᱚᱸ᱾ ᱟᱨ ᱱᱚᱛᱮ ᱨᱮ ᱱᱟᱦᱟᱜ ᱜᱚᱢᱠᱮ ᱱᱟᱥᱮᱱᱟᱜ ᱵᱚ ᱥᱟᱦᱟ ᱧᱚᱜᱚᱜᱼᱟ ᱠᱟᱹᱡ, ᱱᱚᱛᱮ ᱨᱮ ᱱᱩᱠᱩ ᱠᱚ ᱥᱟᱞᱟᱜ ᱵᱟᱨ ᱯᱚᱫ ᱵᱚ ᱨᱚᱯᱚᱲ ᱧᱚᱜᱚᱜᱼᱟ᱾ ᱦᱳᱭ᱾ ᱟᱨ ᱵᱤᱴᱤ, ᱱᱚᱛᱮ ᱠᱟᱹᱡ ᱠᱚᱭᱚᱜ ᱧᱚᱜ ᱯᱮ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱯᱮ ᱦᱮᱡ ᱟᱠᱟᱱᱟ? ᱥᱩᱞᱟᱹᱭᱯᱟᱲ ᱠᱷᱚᱱᱟᱜ᱾ ᱟᱪᱪᱷᱟ, ᱱᱤᱭᱟᱹ ᱫᱷᱟᱣ ᱯᱩᱭᱞᱩ ᱪᱮ ᱢᱟᱲᱟᱝ ᱯᱮ ᱦᱮᱡ ᱵᱟᱲᱟ ᱟᱠᱟᱱᱟ? ᱱᱤᱭᱟᱹ ᱫᱷᱟᱣ ᱜᱮ ᱯᱩᱭᱞᱩ᱾ ᱟᱪᱪᱷᱟ, ᱟᱪᱪᱷᱟ, ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱦᱚᱸ, ᱟᱹᱰᱤ ᱨᱟᱹᱥᱠᱟᱹ ᱜᱮ᱾ ᱟᱪᱪᱷᱟ, ᱱᱮᱥ ᱯᱮ ᱨᱟᱹᱥᱠᱟᱹ ᱠᱮᱜᱼᱟ ᱟᱨ ᱠᱟᱞᱚᱢ ᱯᱮ ᱦᱤᱡᱩᱜᱼᱟ ᱪᱮ ᱵᱟᱝᱟ? ᱦᱤᱡᱩᱜ ᱪᱚ ᱦᱟᱯᱮ ᱠᱟᱞᱚᱢ ᱫᱚ᱾ ᱟᱪᱪᱷᱟ, ᱟᱨ ᱦᱟᱸᱰᱮ ᱱᱤᱛᱚᱜ ᱫᱤᱱ ᱵᱮᱲᱟ ᱡᱟᱛᱨᱟ ᱦᱩᱭ ᱞᱮᱱᱟ, ᱚᱸᱰᱮ ᱯᱮ ᱪᱟᱞᱟᱣ ᱞᱮᱱᱟ ᱪᱮ ᱵᱟᱝ ᱧᱮᱧᱮᱞ? ᱪᱟᱞᱟᱣ ᱞᱮᱱᱟ ᱛᱟᱦᱮᱸᱫ ᱛᱚ, ᱫᱟᱜ ᱮ ᱧᱩᱨ ᱠᱮᱜᱼᱟ᱾ ᱦᱮᱡ ᱮᱱᱟ ᱯᱮ? ᱦᱳᱭ᱾ ᱟᱪᱪᱷᱟ, ᱛᱚ ᱱᱮᱥᱟᱜ ᱪᱮᱫ ᱞᱮᱠᱟ ᱟᱯᱮ ᱯᱮ ᱵᱩᱡᱷᱟᱹᱣ ᱠᱮᱜᱼᱟ? ᱵᱮᱥ ᱜᱮ᱾ ᱴᱷᱤᱠ ᱜᱮᱭᱟ, ᱛᱚ ᱟᱹᱰᱤ ᱱᱟᱯᱟᱭ ᱜᱮ᱾ ᱟᱨᱦᱚᱸ ᱱᱚᱛᱮ ᱨᱮ ᱢᱮᱱᱟᱜ ᱠᱚᱣᱟ ᱱᱟᱦᱟᱜ, ᱟᱨ ᱱᱚᱛᱮ ᱵᱷᱤᱛᱟᱹᱨ ᱥᱮᱱ ᱵᱚ ᱵᱚᱞᱚ ᱧᱚᱜᱚᱜᱼᱟ᱾ ᱱᱤᱛᱚᱜ ᱡᱟᱦᱟᱸ ᱱᱚᱰᱮ ᱮᱱᱮᱡ ᱵᱚ ᱧᱮᱞᱮᱫ ᱠᱚᱣᱟ, ᱛᱤᱱᱟᱹᱜ ᱨᱟᱹᱥᱠᱟᱹ ᱠᱚ ᱮᱱᱮᱡ ᱠᱟᱱᱟ᱾ ᱟᱨ ᱟᱵᱚ ᱱᱚᱣᱟ ᱳᱰᱤᱥᱟ ᱪᱮ ᱵᱷᱚᱸᱡᱽ ᱫᱤᱥᱚᱢ ᱨᱮᱱ ᱥᱩᱢᱩᱝ ᱫᱚ ᱵᱟᱝᱟ, ᱵᱤᱦᱟᱨ, ᱵᱮᱝᱜᱚᱞ, ᱟᱥᱟᱢ, ᱳᱰᱤᱥᱟ ᱨᱮᱱ ᱦᱮᱡ ᱠᱟᱛᱮ ᱠᱚ ᱨᱟᱹᱥᱠᱟᱹᱭᱮᱫᱼᱟ᱾ ᱛᱚ ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱨ ᱱᱚᱰᱮ ᱫᱚ ᱯᱟᱛᱟ ᱮᱱᱮᱡ ᱛᱮᱦᱮᱧ ᱡᱟᱦᱟᱸ ᱦᱩᱭᱩᱜ ᱠᱟᱱᱟ, ᱱᱚᱣᱟ ᱯᱟᱛᱟ ᱮᱱᱮᱡ ᱨᱮᱫᱚ ᱠᱩᱲᱤ ᱫᱚ ᱠᱩᱲᱤ ᱥᱩᱢᱩᱝ ᱪᱮ ᱠᱚᱲᱟ ᱫᱚ ᱠᱚᱲᱟ ᱥᱩᱢᱩᱝ, ᱚᱱᱠᱟ ᱫᱚ ᱵᱟᱝ ᱠᱚ ᱮᱱᱮᱡ ᱠᱟᱱᱟ᱾ ᱟᱨ ᱱᱚᱰᱮ ᱫᱚ ᱚᱱᱠᱟ ᱡᱟᱦᱟᱸ ᱪᱮ ᱟᱵᱚ ᱠᱩᱲᱤ ᱥᱟᱞᱟᱜ ᱦᱚᱸ ᱮᱱᱮᱡ ᱛᱮᱢ, ᱮᱱᱮᱡ ᱥᱮᱨᱮᱧ ᱥᱚᱢᱚᱭ ᱨᱮᱢ ᱨᱟᱹᱥᱠᱟᱹ, ᱢᱟᱱᱮ ᱨᱟᱹᱥᱠᱟᱹ ᱨᱚᱯᱚᱲᱮᱢ ᱮᱱᱮᱡ ᱥᱮᱨᱮᱧ ᱫᱟᱲᱮᱭᱟᱜᱼᱟ᱾